ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱟᱛᱨᱟ᱾ ᱡᱟᱛᱨᱟ ᱣᱟᱨᱰ ᱢᱚᱛᱞᱚᱵ ᱪᱮᱫ ᱦᱩᱭᱩᱜ ᱠᱟᱱᱟ, ᱡᱟᱛᱨᱟ ᱣᱟᱨᱰ ᱚᱠᱟ ᱠᱷᱚᱱ ᱚᱨᱤᱡᱤᱱ ᱱᱟ, ᱭᱟ ᱡᱟᱛᱨᱟ ᱢᱚᱛᱞᱚᱵ ᱜᱮ ᱪᱮᱫ ᱦᱩᱭᱩᱜ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ 19 ᱥᱮᱧᱪᱩᱨᱤ ᱨᱮ ᱡᱟᱛᱨᱟ ᱣᱟᱨᱰ ᱨᱮᱱᱟᱜ ᱚᱨᱤᱡᱤᱱ ᱫᱚ ᱵᱟᱝᱜᱟᱞ ᱠᱷᱚᱱ ᱦᱩᱭ ᱟᱠᱟᱱᱟ᱾ ᱟᱨ ᱡᱟᱛᱨᱟ ᱢᱚᱛᱞᱚᱵ ᱫᱚ ᱦᱩᱭᱩᱜ ᱠᱟᱱᱟ ᱯᱷᱳᱠ ᱛᱷᱤᱭᱮᱴᱟᱨ᱾ ᱯᱷᱳᱠ ᱛᱷᱤᱭᱮᱴᱟᱨ ᱢᱚᱛᱞᱚᱵ ᱦᱩᱭᱩᱜ ᱠᱟᱱᱟ ᱚᱱᱠᱟᱱᱟᱜ ᱟᱥᱯᱟᱥ ᱨᱮᱱᱟᱜ ᱮᱨᱤᱭᱟ, ᱟᱥᱯᱟᱥ ᱨᱮᱱᱟᱜ ᱡᱟᱦᱟᱸ ᱮᱨᱤᱭᱟ ᱢᱮᱱᱟᱜᱼᱟ, ᱚᱱᱟ ᱦᱤᱥᱟᱹᱵ ᱛᱮ, ᱩᱱᱠᱩᱣᱟᱜ ᱠᱟᱞᱪᱟᱨ ᱠᱮ ᱦᱤᱥᱟᱹᱵ ᱛᱮ, ᱩᱱᱠᱩᱣᱟᱜ ᱥᱚᱝᱥᱠᱨᱤᱛᱤ ᱠᱮ ᱦᱤᱥᱟᱹᱵ ᱛᱮ ᱢᱤᱫᱴᱮᱡ ᱯᱨᱳᱜᱨᱟᱢ ᱠᱚ ᱩᱫᱩᱜ ᱮᱫᱟ᱾ ᱟᱨ ᱚᱱᱟ ᱯᱨᱳᱜᱨᱟᱢ ᱫᱚ ᱟᱵᱚ ᱵᱚᱱ ᱢᱮᱛᱟᱜ ᱠᱟᱱᱟ ᱡᱟᱛᱨᱟ᱾ ᱦᱟᱞᱟᱸᱠᱤ ᱱᱚᱣᱟ ᱯᱨᱳᱜᱨᱟᱢ ᱫᱚ ᱞᱟᱦᱟ ᱫᱚ ᱚᱱᱠᱟ ᱪᱟᱞᱟᱜ ᱠᱟᱱ ᱛᱟᱦᱮᱱᱟ, ᱠᱷᱟᱹᱞᱤ ᱢᱤᱭᱩᱡᱤᱠ ᱪᱟᱞᱟᱜ ᱠᱟᱱ ᱛᱟᱦᱮᱱᱟ, ᱟᱥᱯᱟᱥ ᱨᱮ, ᱥᱴᱮᱡᱽ ᱠᱮ ᱟᱥᱯᱟᱥ ᱨᱮ ᱟᱭᱢᱟ ᱜᱟᱱ ᱤᱱᱥᱴᱨᱩᱢᱮᱱᱴ ᱛᱟᱦᱮᱱ ᱠᱟᱱ ᱛᱟᱦᱮᱱᱟ, ᱚᱱᱟ ᱠᱚ ᱵᱟᱡᱟᱣᱮᱫ ᱛᱟᱦᱮᱱᱟ, ᱞᱮᱠᱤᱱ ᱠᱳᱭ ᱵᱷᱤ ᱢᱚᱛᱞᱚᱵ ᱨᱚᱲ ᱫᱚ ᱵᱟᱠᱚ ᱨᱚᱲᱮᱫ ᱛᱟᱦᱮᱱᱟ, ᱠᱷᱟᱹᱞᱤ ᱢᱤᱫᱴᱮᱡ ᱠᱟᱹᱦᱱᱤ ᱠᱚ ᱩᱫᱩᱜ ᱮᱫ ᱛᱟᱦᱮᱱᱟ᱾ ᱞᱮᱠᱤᱱ ᱫᱷᱤᱨᱮ ᱫᱷᱤᱨᱮ ᱡᱮᱥᱮ 20 ᱥᱮᱧᱪᱩᱨᱤ ᱦᱮᱡ ᱮᱱᱟ, 20 ᱥᱮᱧᱪᱩᱨᱤ ᱨᱮ ᱠᱟᱯᱷᱤ ᱱᱚᱣᱟ ᱡᱟᱛᱨᱟ ᱰᱮᱵᱷᱞᱚᱯ ᱮᱱᱟ᱾ ᱟᱨ ᱱᱤᱛᱚᱜ ᱫᱚ ᱢᱚᱛᱞᱚᱵ 20 ᱥᱮᱧᱪᱩᱨᱤ ᱨᱮᱫᱚ ᱟᱭᱢᱟ ᱜᱟᱱ ᱰᱟᱭᱞᱚᱜ ᱦᱚᱸ ᱯᱞᱮ ᱠᱚ ᱥᱴᱟᱨᱴ ᱠᱮᱫᱟ᱾ ᱰᱟᱭᱞᱚᱜ ᱦᱮᱡ ᱮᱱᱟ, ᱟᱭᱢᱟ ᱜᱟᱱ ᱠᱮᱨᱮᱠᱴᱟᱨ ᱣᱟᱞᱟ ᱦᱚᱲ ᱦᱚᱸ ᱨᱚᱲ ᱠᱚ ᱥᱴᱟᱨᱴ ᱠᱮᱫᱟ, ᱥᱯᱳᱠᱮᱱ ᱠᱚ ᱥᱴᱟᱨᱴ ᱠᱮᱫᱟ᱾ ᱩᱥᱠᱮ ᱵᱟᱫ ᱡᱟᱵ ᱦᱮᱡ ᱮᱱᱟ 21 ᱥᱮᱧᱪᱩᱨᱤ, ᱢᱚᱛᱞᱚᱵ 21ᱣᱤ ᱥᱚᱛᱟᱵᱫᱤ ᱡᱟᱵ ᱦᱮᱡ ᱮᱱᱟ, ᱛᱚ ᱡᱟᱛᱨᱟ ᱯᱩᱨᱟᱹ ᱯᱩᱨᱤ ᱢᱚᱛᱞᱚᱵ ᱢᱤᱫᱴᱮᱱ ᱯᱷᱤᱞᱢ ᱞᱮᱠᱟ ᱰᱮᱵᱷᱞᱚᱯ ᱪᱩᱠᱟᱹᱣ ᱮᱱᱟ᱾ ᱟᱨ ᱥᱟᱛ ᱨᱮ ᱦᱮᱡ ᱮᱱᱟ ᱢᱤᱫᱴᱮᱱ ᱯᱚᱞᱤᱴᱤᱠᱟᱞ, ᱟᱵᱚᱣᱟᱜ ᱟᱥᱯᱟᱥ ᱨᱮ ᱡᱮᱞᱮᱠᱟᱱᱟᱜ ᱜᱷᱚᱴᱱᱟ ᱜᱷᱟᱴᱟᱜ ᱠᱟᱱᱟ, ᱟᱵᱚᱣᱟᱜ ᱥᱚᱢᱟᱡᱽ ᱨᱮ ᱡᱮᱞᱮᱠᱟᱱᱟᱜ ᱜᱷᱚᱴᱱᱟ ᱜᱷᱟᱴᱟᱜ ᱠᱟᱱᱟ, ᱚᱱᱟ ᱦᱤᱥᱟᱹᱵ ᱛᱮ ᱚᱱᱟ ᱞᱮᱠᱟ ᱠᱟᱹᱦᱱᱤ ᱦᱚᱸ ᱛᱮᱭᱟᱨ ᱠᱚ ᱥᱴᱟᱨᱴ ᱠᱮᱫᱟ, ᱯᱩᱨᱟᱹ ᱰᱟᱭᱞᱚᱜ ᱯᱞᱮ ᱠᱚ ᱥᱴᱟᱨᱴ ᱠᱮᱫᱟ᱾ ᱢᱚᱛᱞᱚᱵ ᱡᱚᱛᱚᱣᱟᱜ ᱡᱟᱦᱟᱸ ᱟᱵᱚᱣᱟᱜ ᱥᱚᱢᱟᱡᱽ ᱨᱮ ᱜᱷᱚᱴᱱᱟ ᱜᱷᱟᱴᱟᱜ ᱠᱟᱱᱟ, ᱚᱱᱟ ᱜᱷᱚᱴᱱᱟ ᱜᱮ ᱢᱤᱫᱴᱮᱱ ᱰᱨᱟᱢᱟ ᱨᱮᱵᱚᱱ ᱧᱮᱞ ᱧᱟᱢ ᱮᱫᱟ᱾ ᱛᱚ ᱱᱚᱣᱟ ᱜᱮ ᱦᱩᱭᱩᱜ ᱠᱟᱱᱟ ᱜᱟᱛᱮ ᱠᱚ ᱰᱨᱟᱢᱟ᱾ ᱟᱨ ᱰᱨᱟᱢᱟ ᱨᱮᱱᱟᱜ ᱢᱚᱛᱞᱚᱵ ᱫᱚ ᱡᱮᱭᱥᱮ ᱠᱤ ᱞᱟᱹᱭᱟᱫ ᱯᱮᱭᱟ, ᱱᱚᱣᱟ ᱜᱮ ᱦᱩᱭᱩᱜ ᱠᱟᱱᱟ᱾ ᱟᱨ ᱰᱨᱟᱢᱟ ᱣᱟᱨᱰ ᱨᱮᱱᱟᱜ ᱡᱚ ᱥᱴᱟᱨᱴᱤᱝ ᱦᱩᱭ ᱞᱮᱱᱟ, ᱚᱱᱟ ᱫᱚ ᱵᱟᱝᱜᱟᱞ ᱠᱷᱚᱱ ᱥᱴᱟᱨᱴᱤᱝ ᱦᱩᱭ ᱠᱟᱱᱟ᱾ ᱞᱟᱦᱟ ᱫᱚ ᱱᱚᱣᱟ ᱰᱨᱟᱢᱟ ᱭᱟ ᱡᱟᱛᱨᱟ ᱠᱩᱪ ᱚᱱᱠᱟᱱ ᱦᱚᱲ ᱠᱚ ᱛᱟᱦᱮᱸ ᱞᱮᱱᱟ, ᱡᱟᱦᱟᱸ ᱫᱚ ᱟᱛᱳ ᱟᱛᱳ ᱪᱟᱞᱟᱣ ᱠᱟᱛᱮ ᱢᱤᱢᱤᱫ ᱜᱚᱴᱮᱡ ᱠᱮᱨᱮᱠᱴᱟᱨ ᱠᱚ ᱩᱫᱩᱜ ᱮᱫ ᱛᱟᱦᱮᱱᱟ᱾ ᱞᱮᱠᱤᱱ ᱱᱤᱛᱚᱜ ᱫᱚ ᱚᱱᱟ ᱫᱚ ᱢᱤᱫᱴᱮᱡ ᱥᱴᱮᱡᱽ ᱨᱮ ᱦᱮᱡ ᱪᱩᱠᱟᱹᱣ ᱟᱠᱟᱱ ᱛᱟᱵᱚᱱᱟ, ᱟᱨ ᱥᱴᱮᱡᱽ ᱨᱮᱜᱮ ᱥᱟᱱᱟᱢ ᱠᱮᱨᱮᱠᱴᱟᱨ ᱨᱮᱱ ᱦᱚᱲ ᱵᱚᱱ ᱧᱮᱞ ᱧᱟᱢ ᱠᱚᱣᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾